ᱦᱳᱭ, ᱟᱫᱚ 1855 ᱥᱟᱞ ᱨᱮ ᱥᱤᱫᱩ ᱠᱟᱹᱱᱦᱩ ᱛᱟᱹᱠᱤᱱᱟᱜ ᱟᱹᱭᱩᱨ ᱛᱮ ᱡᱟᱦᱟᱸ ᱦᱩᱞ ᱥᱮ ᱵᱤᱫᱽᱨᱳᱦᱚ ᱦᱩᱭ ᱞᱮᱱᱟ, ᱚᱱᱟ ᱨᱮᱱᱟᱜ ᱟᱹᱰᱤ ᱱᱟᱜᱟᱢ ᱜᱮ ᱟᱵᱚ ᱵᱟᱵᱚ ᱵᱟᱲᱟᱭᱟ᱾ ᱡᱟᱦᱟᱸ ᱴᱚᱴᱷᱟ ᱠᱚᱨᱮ ᱥᱮ ᱡᱟᱦᱟᱸ ᱟᱠᱷᱲᱟ ᱠᱚᱨᱮ ᱜᱟᱞᱚᱪ ᱜᱟᱞᱢᱟᱨᱟᱣ ᱦᱩᱭᱩᱜᱼᱟ, ᱚᱱᱟ ᱫᱚ ᱥᱟᱢᱮᱞᱟᱭ ᱛᱮ ᱦᱩᱭᱩᱜᱼᱟ, ᱪᱮᱫᱟᱜ ᱦᱩᱭ ᱞᱮᱱᱟ, ᱪᱮᱫ ᱠᱷᱟᱹᱛᱤᱨ ᱦᱩᱭ ᱞᱮᱱᱟ᱾ ᱢᱮᱱᱠᱷᱟᱱ ᱱᱚᱣᱟ ᱨᱮᱱᱟᱜ ᱡᱟᱦᱟᱸ ᱱᱟᱜᱟᱢ, ᱚᱱᱟ ᱱᱟᱜᱟᱢ ᱫᱚ ᱟᱹᱰᱤ ᱢᱟᱨᱟᱝᱟ, ᱟᱹᱰᱤ ᱞᱟᱹᱴᱩᱣᱟ᱾ ᱛᱚ ᱚᱱᱟ ᱱᱟᱜᱟᱢ ᱞᱟᱹᱭ ᱛᱮᱫᱚ ᱟᱹᱰᱤᱜᱟᱱ ᱚᱠᱛᱚ ᱯᱚᱞᱚᱢᱚᱜᱼᱟ, ᱢᱮᱱᱠᱷᱟᱱ ᱱᱤᱛᱚᱜ ᱤᱧ ᱢᱤᱫᱴᱤᱡ ᱦᱤᱸᱥ ᱥᱮ ᱢᱤᱫᱴᱤᱡ ᱫᱤᱠ ᱤᱧ ᱛᱩᱞ ᱨᱟᱠᱟᱵ ᱨᱮᱱᱟᱜ ᱥᱮ ᱥᱟᱵ ᱨᱟᱠᱟᱵ ᱨᱮᱱᱟᱜ ᱤᱧ ᱨᱤᱠᱟᱹᱭᱮᱫᱼᱟ᱾ ᱚᱱᱟ ᱫᱚ ᱱᱚᱣᱟ ᱠᱟᱱᱟ, ᱱᱚᱜᱼᱚᱭ ᱡᱮ ᱥᱤᱫᱩ ᱠᱟᱹᱱᱦᱩ ᱛᱟᱹᱠᱤᱱᱟᱜ ᱩᱭᱦᱟᱹᱨ ᱛᱮ, ᱥᱤᱫᱩ ᱠᱟᱹᱱᱦᱩ ᱛᱟᱹᱠᱤᱱᱟᱜ ᱠᱩᱨᱩᱢᱩᱴᱩ ᱛᱮ ᱡᱟᱦᱟᱸ ᱦᱩᱞ ᱦᱩᱭ ᱞᱮᱱᱟ 1855 ᱥᱟᱞ ᱨᱮ, ᱱᱚᱣᱟ ᱦᱩᱞ ᱨᱮ ᱛᱤᱨᱞᱟᱹ ᱠᱚᱣᱟᱜ ᱟᱹᱰᱤ ᱢᱟᱨᱟᱝ ᱵᱷᱩᱢᱤᱠᱟ ᱛᱟᱦᱮᱸ ᱠᱟᱱᱟ᱾ ᱟᱫᱚ ᱥᱟᱹᱨᱤᱜᱮ ᱡᱟᱦᱟᱱᱟᱜ ᱦᱩᱞ ᱠᱚᱨᱟᱣ ᱫᱚ ᱮᱠᱞᱟ ᱛᱮᱫᱚ ᱵᱟᱝ ᱥᱚᱢᱵᱷᱚᱵᱟ᱾ ᱚᱱᱟ ᱠᱷᱟᱹᱛᱤᱨ ᱜᱮ ᱩᱱ ᱚᱠᱛᱚ ᱨᱮᱦᱚᱸ ᱱᱚᱣᱟ ᱥᱤᱫᱩ ᱠᱟᱹᱱᱦᱩ ᱛᱟᱹᱠᱤᱱᱟᱜ ᱦᱩᱞ ᱨᱮ ᱛᱤᱨᱞᱟᱹ ᱠᱚᱣᱟᱜ ᱟᱹᱰᱤ ᱢᱟᱨᱟᱝ ᱮᱱᱮᱢ ᱛᱟᱦᱮᱸ ᱠᱟᱱᱟ᱾ ᱟᱵᱚ ᱵᱚᱱ ᱵᱟᱲᱟᱭ ᱜᱮᱭᱟ ᱯᱷᱩᱞᱳ ᱡᱷᱟᱱᱳ ᱛᱟᱹᱠᱤᱱᱟᱜ ᱠᱟᱛᱷᱟ, ᱩᱱᱠᱤᱱ ᱫᱚᱠᱤᱱ ᱛᱟᱦᱮᱸ ᱠᱟᱱᱟ ᱥᱤᱫᱩ ᱠᱟᱹᱱᱦᱩ, ᱪᱟᱸᱫᱽ ᱵᱷᱳᱭᱨᱳᱵ ᱛᱟᱠᱚᱨᱤᱱ ᱵᱚᱭᱦᱟ ᱵᱚᱦᱤᱱ᱾ ᱢᱮᱱᱠᱷᱟᱱ ᱤᱱᱟᱹ ᱪᱷᱟᱰᱟ ᱦᱚᱸ ᱟᱨᱦᱚᱸ ᱡᱩᱫᱤ ᱵᱚᱱ ᱧᱮᱞᱟ, ᱱᱟᱜᱟᱢ ᱵᱚᱱ ᱯᱟᱱᱛᱮᱭᱟ, ᱚᱱᱟᱨᱮ ᱨᱩᱠᱱᱤ ᱴᱩᱠᱱᱤᱭᱟᱜ ᱠᱟᱛᱷᱟ ᱢᱮᱱᱟᱜᱼᱟ, ᱤᱱᱟᱹ ᱥᱟᱶᱛᱮ ᱢᱟᱹᱱᱠᱤᱭᱟᱜ ᱠᱟᱛᱷᱟ ᱢᱮᱱᱟᱜᱼᱟ, ᱪᱷᱤᱛᱟᱹᱣᱟᱜ ᱠᱟᱛᱷᱟ ᱢᱮᱱᱟᱜᱼᱟ, ᱥᱩᱱᱫᱚᱨᱤ, ᱱᱩᱠᱩ ᱠᱚᱣᱟᱜ ᱠᱟᱛᱷᱟ ᱢᱮᱱᱟᱜᱼᱟ, ᱡᱟᱦᱟᱸ ᱠᱚᱫᱚ ᱩᱱ ᱚᱠᱛᱚ ᱨᱮ ᱡᱟᱦᱟᱸ ᱢᱟᱹᱡᱷᱤ ᱯᱟᱨᱜᱟᱱᱟ ᱠᱚ ᱛᱟᱦᱮᱸ ᱠᱟᱱᱟ, ᱚᱱᱟ ᱛᱷᱚᱠ ᱨᱮ ᱢᱮᱱᱫᱚ ᱵᱷᱟᱜᱚᱞᱯᱩᱨ ᱡᱟᱦᱟᱸ ᱴᱚᱴᱷᱟ ᱛᱟᱦᱮᱸ ᱠᱟᱱᱟ, ᱩᱱ ᱥᱚᱢᱚᱭ ᱵᱷᱟᱜᱚᱞᱯᱩᱨ ᱫᱚ ᱟᱵᱚ ᱱᱚᱛᱮ ᱢᱩᱨᱥᱤᱫᱟᱵᱟᱫᱽ ᱠᱷᱚᱱ ᱮᱛᱚᱦᱚᱵ ᱠᱟᱛᱮ ᱥᱟᱸᱭᱛᱷᱤᱭᱟ, ᱵᱤᱨᱵᱷᱩᱢ, ᱚᱱᱠᱟᱛᱮ ᱱᱤᱛᱚᱜ ᱡᱟᱦᱟᱸ ᱟᱵᱚ ᱵᱷᱚᱜᱽᱱᱟᱰᱤᱦᱤ, ᱚᱱᱟ ᱡᱟᱦᱟᱸ ᱵᱷᱟᱜᱚᱞᱯᱩᱨ, ᱥᱟᱦᱮᱵᱽᱜᱚᱸᱡᱽ, ᱚᱱᱟ ᱠᱚ ᱡᱷᱚᱛᱚ ᱢᱮᱥᱟ ᱠᱟᱛᱮ ᱜᱮ ᱛᱟᱦᱮᱸ ᱠᱟᱱᱟ᱾ ᱟᱫᱚ ᱱᱚᱣᱟ ᱨᱮ ᱩᱱ ᱥᱚᱢᱚᱭ ᱠᱚᱲᱟ ᱦᱚᱯᱚᱱ ᱪᱮᱫ ᱞᱮᱠᱟ ᱦᱩᱞᱜᱟᱹᱨᱤᱭᱟᱹ ᱥᱮ ᱪᱮᱫ ᱞᱮᱠᱟ ᱢᱟᱱᱮ ᱵᱤᱨᱚᱛᱛᱚ ᱟᱛᱮ ᱠᱚ ᱞᱟᱹᱲᱦᱟᱹᱭ ᱞᱮᱜᱼᱟ, ᱚᱱᱠᱟ ᱜᱮ ᱠᱩᱲᱤ ᱦᱚᱯᱚᱱ ᱦᱚᱸ, ᱱᱚᱜᱼᱚᱭ ᱡᱮ ᱨᱩᱠᱱᱤ ᱴᱩᱠᱱᱤᱭᱟᱜ ᱠᱟᱛᱷᱟ ᱦᱩᱭᱩᱜ ᱠᱟᱱᱟ, ᱨᱩᱠᱱᱤᱭᱟᱜ ᱠᱟᱛᱷᱟ ᱞᱟᱹᱭ ᱦᱩᱭᱩᱜ ᱠᱟᱱᱟ, ᱱᱩᱭ ᱫᱚ ᱩᱱ ᱚᱠᱛᱚ ᱤᱝᱨᱮᱡᱽ ᱠᱚᱣᱟᱜ ᱱᱟᱦᱟᱪᱟᱨ, ᱡᱚᱢᱤᱫᱟᱨ ᱠᱚᱣᱟᱜ ᱱᱟᱦᱟᱪᱟᱨ, ᱨᱚᱰᱚᱡ ᱠᱚᱪᱞᱚᱱ, ᱱᱚᱣᱟ ᱵᱤᱨᱩᱫᱽ ᱨᱮ ᱠᱚᱲᱟ ᱦᱚᱯᱚᱱ ᱞᱮᱠᱟ, ᱢᱮᱱᱫᱚ ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱳ, ᱜᱟᱹᱨᱵᱩ ᱢᱟᱹᱡᱷᱤ ᱥᱮ ᱱᱚᱝᱠᱟ ᱡᱟᱦᱟᱸᱭ ᱢᱟᱹᱡᱷᱤ ᱠᱚ ᱛᱟᱦᱮᱸ ᱠᱟᱱᱟ, ᱯᱟᱨᱜᱟᱱᱟ ᱠᱚ ᱛᱟᱦᱮᱸ ᱠᱟᱱᱟ, ᱡᱮᱢᱚᱱ ᱥᱮᱢ ᱯᱟᱨᱜᱟᱱᱟ, ᱨᱟᱢ ᱯᱟᱨᱜᱟᱱᱟ, ᱱᱩᱠᱩ ᱠᱚ ᱪᱮᱫ ᱞᱮᱠᱟ ᱠᱚ ᱞᱟᱹᱲᱦᱟᱹᱭ ᱞᱮᱜᱼᱟ, ᱚᱱᱠᱟ ᱜᱮ ᱠᱚᱲᱟ ᱦᱚᱯᱚᱱ ᱞᱮᱠᱟ ᱥᱚᱡᱽ ᱟᱛᱮᱫ ᱫᱷᱩᱛᱤ ᱟᱛᱮᱫ, ᱯᱟᱴᱷᱮ ᱟᱛᱮᱫ ᱤᱝᱨᱮᱡᱽ ᱠᱚ ᱥᱟᱞᱟᱜ ᱱᱩᱠᱩ ᱤᱝᱨᱮᱡᱽ ᱠᱚᱣᱟᱜ ᱡᱟᱦᱟᱸ ᱡᱟᱸᱜᱟ ᱠᱚ ᱪᱟᱴᱚᱜ, ᱢᱮᱱᱫᱚ ᱮᱠᱫᱚᱢ ᱡᱟᱦᱟᱸ ᱠᱚ ᱞᱟᱹᱭᱮᱜᱼᱟ ᱡᱮ ᱱᱩᱠᱩ ᱫᱤᱠᱩ ᱥᱮ ᱢᱚᱦᱟᱡᱚᱱ, ᱱᱩᱠᱩ ᱠᱚᱣᱟᱜ ᱵᱤᱨᱩᱫᱽ ᱨᱮ ᱦᱟᱹᱛᱭᱟᱹᱨ ᱮ ᱥᱟᱵ ᱞᱮᱜᱼᱟ᱾ ᱱᱚᱝᱠᱟᱱᱟᱜ ᱟᱹᱰᱤ ᱱᱟᱜᱟᱢ ᱟᱵᱚ ᱥᱟᱢᱟᱝ ᱨᱮ ᱢᱮᱱᱟᱜᱼᱟ, ᱢᱮᱱᱠᱷᱟᱱ ᱚᱱᱟ ᱠᱚ ᱱᱤᱛᱚᱜ ᱟᱵᱚ ᱞᱟᱹᱭ ᱯᱟᱥᱱᱟᱣ ᱦᱩᱭᱩᱜ ᱛᱟᱵᱚᱱᱟ᱾ ᱟᱨ ᱱᱚᱣᱟ ᱡᱟᱦᱟᱸ ᱦᱩᱞ ᱦᱩᱭ ᱞᱮᱱᱟ, ᱱᱚᱣᱟ ᱦᱩᱞ ᱨᱮ ᱛᱤᱨᱞᱟᱹ ᱠᱚᱣᱟᱜ ᱟᱹᱰᱤ ᱮᱱᱮᱢ ᱢᱮᱱᱟᱜᱼᱟ᱾ ᱱᱚᱣᱟ ᱢᱤᱫ ᱯᱟᱦᱴᱟᱧ ᱞᱟᱹᱭ ᱠᱮᱜᱼᱟ᱾ ᱱᱚᱝᱠᱟ ᱜᱮ ᱡᱚᱠᱷᱚᱱ ᱟᱵᱚ ᱥᱤᱫᱩ ᱠᱟᱹᱱᱦᱩ ᱛᱟᱠᱚ ᱡᱚᱠᱷᱚᱱ ᱦᱟᱱᱟ ᱵᱩᱨᱩ ᱱᱟᱣᱟ ᱵᱩᱨᱩ ᱨᱮ ᱡᱚᱠᱷᱚᱱ ᱠᱚ ᱵᱩᱨᱩ ᱪᱮᱛᱟᱱ ᱨᱮᱠᱚ ᱛᱟᱦᱮᱱ ᱛᱟᱦᱮᱸᱫ, ᱩᱱ ᱥᱚᱢᱚᱭ ᱟᱹᱭᱩᱵ ᱢᱟᱱᱮ ᱧᱩᱛᱟᱹᱛ ᱨᱮ ᱟᱠᱚ ᱞᱟᱹᱜᱤᱫ ᱫᱟᱠᱟ ᱯᱚᱴᱚᱢ ᱟᱛᱮᱫ ᱥᱮ ᱦᱟᱱᱟ ᱱᱚᱣᱟ ᱥᱟᱯᱟᱵ ᱠᱚ ᱟᱠᱚ ᱩᱠᱩ ᱩᱠᱩ ᱛᱮᱠᱚ ᱤᱫᱤ ᱦᱚᱴᱚ, ᱢᱟᱱᱮ ᱥᱮᱴᱮᱨ ᱛᱟᱦᱮᱸᱫ ᱠᱚ, ᱱᱚᱝᱠᱟᱱᱟᱜ ᱠᱟᱛᱷᱟ ᱠᱚ ᱢᱮᱱᱟᱜᱼᱟ, ᱱᱚᱝᱠᱟᱱᱟᱜ ᱠᱟᱹᱦᱱᱤ ᱠᱚ ᱢᱮᱱᱟᱜᱼᱟ᱾ ᱱᱤᱛᱚᱜ ᱱᱚᱝᱠᱟ ᱤᱫᱤ ᱠᱟᱛᱮ ᱱᱚᱝᱠᱟᱱᱟᱜ ᱯᱚᱛᱚᱵ ᱠᱚ ᱟᱹᱰᱤ ᱯᱚᱛᱚᱵ ᱯᱩᱛᱷᱤ ᱨᱮ, ᱱᱚᱝᱠᱟᱱᱟᱜ ᱜᱚᱞᱯᱚ ᱠᱚ ᱟᱹᱰᱤ ᱯᱚᱛᱚᱵ ᱯᱩᱛᱷᱤ ᱨᱮ ᱢᱮᱱᱟᱜᱼᱟ᱾ ᱱᱚᱣᱟ ᱠᱚ ᱟᱵᱚ ᱯᱟᱱᱛᱮ ᱦᱩᱭᱩᱜ ᱛᱟᱵᱚᱱᱟ, ᱵᱟᱲᱟᱭ ᱦᱩᱭᱩᱜ ᱛᱟᱵᱚᱱᱟ᱾ ᱟᱨ ᱱᱚᱣᱟ ᱜᱮ ᱞᱟᱹᱭ ᱫᱚ᱾ ᱦᱳᱭ, ᱟᱫᱚ ᱱᱚᱣᱟ ᱡᱟᱦᱟᱸ ᱪᱮᱫᱟᱜ, ᱪᱮᱫ ᱠᱷᱟᱹᱛᱤᱨ ᱦᱩᱞ ᱦᱩᱭ ᱞᱮᱱᱟ, ᱱᱚᱣᱟ ᱨᱮᱱᱟᱜ ᱟᱹᱰᱤᱜᱟᱱ ᱚᱡᱮ ᱢᱮᱱᱟᱜᱼᱟ, ᱟᱹᱰᱤᱜᱟᱱ ᱠᱟᱨᱚᱱ ᱢᱮᱱᱟᱜᱼᱟ᱾ ᱚᱱᱟ ᱨᱮᱱᱟᱜ ᱢᱤᱫᱴᱤᱡ ᱚᱡᱮ, ᱢᱤᱫᱴᱤᱡ ᱠᱟᱨᱚᱱ ᱫᱚ ᱱᱚᱣᱟ ᱠᱟᱱᱟ, ᱩᱱ ᱚᱠᱛᱚ ᱡᱟᱦᱟᱸ ᱤᱝᱨᱮᱡᱽ ᱥᱟᱥᱚᱱ ᱛᱟᱦᱮᱸ ᱠᱟᱱᱟ ᱥᱮ ᱤᱝᱨᱮᱡᱽ ᱨᱟᱡᱽ ᱛᱟᱦᱮᱸ ᱠᱟᱱᱟ, ᱩᱱᱠᱩ ᱚᱱᱮ ᱡᱟᱦᱟᱸ ᱵᱚᱱ ᱵᱟᱲᱟᱭ ᱟᱠᱟᱫᱼᱟ ᱡᱮ ᱫᱟᱢᱤ ᱱᱚ ᱠᱚ ᱡᱟᱦᱟᱸ ᱴᱚᱴᱷᱟ ᱛᱟᱦᱮᱸ ᱠᱟᱱᱟ, ᱚᱱᱟ ᱴᱚᱴᱷᱟ ᱨᱮ ᱩᱱᱠᱩ ᱡᱟᱦᱟᱸ ᱟᱵᱚ ᱥᱟᱱᱛᱟᱲ ᱠᱚ ᱛᱟᱦᱮᱸ ᱠᱟᱱᱟ, ᱥᱟᱱᱛᱟᱲ ᱦᱚᱯᱚᱱ ᱠᱚ ᱛᱟᱦᱮᱸ ᱠᱟᱱᱟ, ᱩᱱᱠᱩ ᱪᱮᱛᱟᱱ ᱨᱮ ᱠᱷᱟᱡᱽᱱᱟ ᱠᱚ ᱡᱟᱹᱨᱤ ᱞᱮᱜᱼᱟ᱾ ᱢᱮᱱᱫᱚ ᱡᱮ ᱩᱱᱠᱩᱣᱟᱜ ᱚᱱᱟ ᱴᱚᱴᱷᱟ ᱠᱟᱱᱟ, ᱩᱱᱠᱩᱣᱟᱜ ᱚᱱᱟ ᱡᱟᱭᱜᱟ ᱠᱟᱱᱟ, ᱚᱱᱟ ᱫᱚ ᱵᱚᱥᱛᱤ ᱞᱮᱠᱟ, ᱠᱚᱞᱚᱱᱤ ᱞᱮᱠᱟ ᱤᱝᱨᱮᱡᱽ ᱠᱚ ᱵᱮᱱᱟᱣ ᱞᱮᱜᱼᱟ᱾ ᱟᱫᱚ ᱵᱮᱱᱟᱣ ᱠᱟᱛᱮᱫ ᱟᱵᱚ ᱥᱟᱱᱛᱟᱲ ᱠᱚᱠᱚ ᱞᱟᱹᱭᱟᱫ ᱠᱚᱣᱟ ᱡᱮ ᱱᱚᱣᱟ ᱡᱟᱭᱜᱟ ᱨᱮ ᱦᱤᱡᱩᱜ ᱯᱮ, ᱦᱮᱡ ᱠᱟᱛᱮᱫ ᱟᱯᱮ ᱞᱮᱠᱟ ᱛᱟᱦᱮᱱ ᱯᱮ, ᱚᱱᱠᱟ ᱠᱚ ᱛᱟᱦᱮᱱ ᱠᱚ ᱪᱷᱩᱴᱟᱹᱣ ᱮᱱᱟ᱾ ᱢᱮᱱᱠᱷᱟᱱ ᱤᱱᱟᱹ ᱛᱟᱭᱱᱚᱢ ᱪᱮᱫ ᱧᱮᱞ ᱮᱱᱟ ᱡᱮ ᱚᱸᱰᱮ ᱡᱟᱦᱟᱸ ᱠᱚ ᱫᱤᱠᱩ ᱢᱚᱦᱟᱡᱚᱱ ᱢᱮᱱᱟᱜ ᱠᱚᱣᱟ, ᱩᱱᱠᱩ ᱚᱸᱰᱮ ᱥᱟᱱᱛᱟᱲ ᱴᱷᱮᱱ ᱡᱟᱦᱟᱸ ᱡᱤᱱᱤᱥ ᱯᱟᱹᱛᱤ ᱠᱚ ᱟᱹᱠᱷᱨᱤᱧ ᱛᱟᱦᱮᱸᱫ, ᱚᱱᱟ ᱡᱤᱱᱤᱥ ᱯᱟᱹᱛᱤ ᱥᱟᱶᱛᱮ ᱡᱟᱦᱟᱸ ᱠᱷᱟᱡᱽᱱᱟ ᱵᱚᱪᱷᱚᱨ ᱨᱮ ᱡᱟᱦᱟᱸ ᱠᱚ ᱟᱠᱚ ᱠᱚ ᱮᱢ ᱛᱟᱦᱮᱸᱫ, ᱚᱱᱟ ᱨᱮᱱᱟᱜ ᱢᱟᱱᱮ ᱫᱟᱢ ᱫᱚ ᱟᱹᱰᱤ ᱜᱮ ᱡᱟᱹᱥᱛᱤ ᱛᱟᱦᱮᱸ ᱠᱟᱱᱟ᱾ ᱡᱮᱞᱮᱠᱟ ᱡᱩᱫᱤ ᱫᱟᱹᱭᱠᱟᱹ ᱞᱮᱠᱟ ᱞᱟᱹᱭ ᱜᱟᱱᱚᱜᱼᱟ ᱡᱮ ᱤᱝᱨᱮᱡᱽ ᱥᱚᱨᱠᱟᱨᱮ ᱞᱟᱹᱭ ᱟᱠᱟᱫᱼᱟ, ᱫᱤᱠᱩ ᱢᱚᱦᱟᱡᱚᱱ ᱠᱚᱠᱚ ᱞᱟᱹᱭ ᱟᱠᱟᱫ ᱠᱚᱣᱟ ᱡᱮ ᱱᱩᱠᱩ ᱥᱟᱱᱛᱟᱲ ᱴᱷᱮᱱ ᱠᱷᱚᱱ ᱫᱚ ᱟᱯᱮ 5 ᱴᱟᱠᱟ ᱠᱟᱛᱮᱫ ᱟᱯᱮ ᱠᱷᱟᱡᱽᱱᱟ ᱦᱟᱛᱟᱣ ᱯᱮ᱾ ᱢᱮᱱᱠᱷᱟᱱ ᱩᱱᱠᱩ ᱚᱸᱰᱮ ᱫᱤᱠᱩ ᱢᱚᱦᱟᱡᱚᱱ ᱩᱱᱠᱩ ᱠᱚ ᱪᱟᱞᱟᱠᱤ ᱠᱟᱛᱮᱫ ᱪᱮᱫ ᱠᱚ ᱪᱤᱠᱟᱹ ᱠᱮᱜᱼᱟ, ᱚᱱᱟ ᱨᱮᱱᱟᱜ ᱯᱮ ᱜᱩᱱ ᱯᱩᱱ ᱜᱩᱱ ᱡᱟᱹᱥᱛᱤ ᱟᱵᱚ ᱥᱟᱱᱛᱟᱲ ᱴᱷᱮᱱ ᱠᱚ ᱠᱷᱟᱡᱽᱱᱟ ᱠᱚ ᱛᱩᱞᱟᱹᱣ ᱠᱮᱜᱼᱟ᱾ ᱟᱫᱚ ᱚᱱᱮ ᱡᱮ 5 ᱴᱟᱠᱟ, 5 ᱴᱟᱠᱟ ᱨᱮᱱᱟᱜ ᱯᱮ ᱜᱩᱱ ᱯᱩᱱ ᱜᱩᱱ, ᱢᱟᱱᱮ ᱦᱟᱱᱛᱮ 20 ᱴᱟᱠᱟ, 25 ᱴᱟᱠᱟ, ᱱᱚᱝᱠᱟ ᱠᱟᱛᱮ ᱠᱚ ᱛᱩᱞᱟᱹᱣ ᱠᱮᱜᱼᱟ᱾ ᱟᱨ ᱡᱩᱫᱤ ᱵᱟᱠᱚ ᱮᱢ ᱫᱟᱲᱮᱭᱟᱜ ᱠᱟᱱ ᱠᱷᱟᱱ, ᱛᱟᱦᱚᱞᱮ ᱥᱟᱱᱛᱟᱲ ᱦᱚᱯᱚᱱ ᱪᱮᱛᱟᱱ ᱨᱮ ᱱᱟᱦᱟᱪᱟᱨ, ᱨᱚᱰᱚᱡ ᱠᱚᱪᱞᱚᱱ, ᱫᱟᱞ ᱛᱚᱞ, ᱱᱚᱝᱠᱟ ᱦᱚᱸ ᱦᱩᱭ ᱟᱠᱟᱱᱟ᱾ ᱚᱱᱟ ᱠᱚ ᱱᱟᱜᱟᱢ ᱨᱮ ᱢᱮᱱᱟᱜᱼᱟ᱾ ᱟᱨ ᱤᱱᱟᱹ ᱪᱷᱟᱲᱟ ᱦᱚᱸ ᱡᱩᱫᱤ ᱵᱟᱠᱚ ᱮᱢ ᱫᱟᱲᱮᱭᱟᱜ ᱠᱟᱱ ᱠᱷᱟᱱ, ᱛᱟᱦᱚᱞᱮ ᱚᱲᱟᱜ ᱨᱮ ᱦᱮᱡ ᱠᱟᱛᱮ ᱰᱟᱹᱝᱨᱤ, ᱢᱮᱨᱚᱢ, ᱥᱤᱢ, ᱥᱩᱠᱨᱤ ᱡᱷᱚᱛᱚ ᱠᱚ ᱤᱫᱤᱭᱮᱫ ᱠᱚᱣᱟ᱾ ᱟᱨ ᱮᱢᱚᱱ ᱠᱤ ᱩᱱ ᱚᱠᱛᱚ ᱡᱟᱦᱟᱸᱭ ᱛᱤᱨᱞᱟᱹ ᱠᱚᱠᱚ ᱛᱟᱦᱮᱸ ᱠᱟᱱᱟ, ᱩᱱᱠᱩᱣᱟᱜ ᱵᱷᱚᱨᱚᱢ, ᱩᱱᱠᱩᱣᱟᱜ ᱢᱟᱹᱱ ᱤᱡᱽᱡᱚᱛ ᱤᱫᱤ ᱠᱟᱛᱮ ᱦᱚᱸ ᱩᱱᱠᱩ ᱠᱚ ᱠᱷᱮᱞᱣᱟᱲ ᱟᱠᱟᱫᱼᱟ᱾ ᱱᱚᱣᱟ ᱠᱚᱨᱮᱱᱟᱜ ᱨᱟᱹᱜᱤ ᱨᱚᱥ ᱛᱮ ᱱᱚᱣᱟ ᱦᱩᱞ ᱫᱚ ᱮᱛᱚᱦᱚᱵ ᱞᱮᱱᱟ, ᱥᱮ ᱚᱱᱟ ᱦᱩᱞ ᱫᱚ ᱜᱷᱚᱴᱟᱣ ᱞᱮᱱᱟ᱾ ᱱᱤᱭᱟᱹ ᱠᱚᱜᱮ ᱱᱟᱜᱟᱢ ᱠᱷᱚᱱ ᱵᱟᱰᱟᱭ ᱧᱟᱢᱚᱜᱼᱟ᱾ ᱟᱨ ᱱᱚᱣᱟ ᱱᱚᱝᱠᱟᱱ ᱟᱠᱷᱲᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱜᱚᱰᱮᱛ ᱵᱟᱵᱟᱭ ᱞᱟᱹᱭ ᱠᱮᱜᱼᱟ, ᱱᱚᱣᱟ ᱱᱚᱫᱤᱭᱟ ᱡᱮᱞᱟ ᱨᱮ ᱡᱟᱦᱟᱸ ᱯᱤᱲ ᱠᱚ ᱢᱮᱱᱟᱜ, ᱠᱚᱞᱞᱟᱱᱤ ᱯᱤᱲ, ᱪᱟᱠᱫᱟ ᱯᱤᱲ, ᱦᱚᱨᱤᱱᱜᱷᱟᱴᱟ ᱯᱤᱲ, ᱱᱚᱣᱟ ᱠᱚ ᱯᱤᱲ ᱠᱚᱨᱮ ᱱᱤᱭᱟᱹ ᱫᱷᱟᱣ ᱱᱚᱰᱮ ᱠᱟᱱᱯᱩᱨ ᱟᱹᱛᱩ ᱨᱮ ᱦᱩᱭᱱᱟ, ᱛᱟᱭᱚᱢ ᱫᱟᱨᱟᱢ ᱟᱨᱚ ᱚᱱᱠᱟ ᱜᱮ ᱦᱟᱱᱟ ᱱᱚᱣᱟ ᱯᱤᱲ ᱠᱚᱨᱮ ᱦᱩᱭ ᱨᱮᱱᱟᱜ ᱞᱮ ᱨᱤᱠᱟᱹᱭᱟ᱾ ᱱᱤᱭᱟᱹ ᱠᱟᱛᱷᱟ ᱠᱚᱜᱮ ᱢᱮᱱ ᱦᱩᱭᱩᱜ ᱠᱟᱱᱟ᱾